ᱮᱠᱮᱱ ᱟᱵᱚ ᱮᱠᱞᱟ ᱫᱚ ᱵᱟᱵᱚᱱ ᱩᱢᱩᱜᱼᱟ, ᱵᱚᱸᱜᱟ ᱦᱚᱸᱠᱚ ᱩᱢᱩᱜ ᱛᱟᱵᱚᱱᱟ᱾ ᱚᱱᱟᱛᱮ ᱢᱟᱨᱟᱝ ᱵᱩᱨᱩ ᱡᱟᱦᱮᱨ ᱨᱮᱠᱤᱱ ᱩᱢᱩᱜ ᱟᱹᱠᱤᱱ, ᱡᱮ ᱩᱢ ᱟᱞᱟᱝ ᱦᱳ ᱟᱹᱡᱤᱧ, ᱱᱟᱲᱠᱟ ᱱᱟᱞᱟᱝ ᱦᱳ ᱱᱟᱹᱡᱤᱧ, ᱟᱹᱜᱩᱭᱟᱞᱟᱝ ᱦᱳ ᱱᱟᱹᱡᱤᱧ, ᱚᱛᱮ ᱜᱚᱲ ᱦᱟᱥᱟ᱾ ᱚᱠᱟ ᱨᱮᱫᱚ ᱦᱳ ᱱᱟᱹᱡᱤᱧ, ᱩᱢ ᱟᱞᱟᱝ ᱦᱳ ᱱᱟᱹᱡᱤᱧ, ᱚᱠᱟ ᱨᱮᱫᱚ ᱦᱳ ᱟᱹᱡᱤᱧ, ᱢᱟᱨᱟᱝ ᱵᱩᱨᱩ ᱟᱹᱡᱤᱛ ᱨᱮ ᱢᱮᱛᱟᱭ ᱠᱟᱱᱟ ᱡᱮ ᱪᱚᱞᱚ ᱟᱹᱭᱩᱨᱮ ᱠᱟᱱᱟ, ᱪᱚᱞᱚ ᱞᱟᱝ, ᱟᱞᱟᱝ ᱢᱟᱹᱱᱢᱤ ᱦᱩᱭ ᱞᱟᱝ ᱩᱢ ᱱᱟᱲᱠᱟ, ᱪᱚᱞᱚ᱾ ᱟᱵᱚ ᱮᱱᱟᱝ ᱵᱚᱱ ᱜᱟᱞᱚᱪ ᱠᱮᱫᱟ, ᱡᱟᱦᱮᱨ ᱥᱟᱹᱲᱤᱢ ᱫᱚ ᱟᱵᱚᱣᱟᱜ ᱫᱚ ᱵᱚᱸᱜᱟ ᱵᱮᱱᱟᱣᱟᱜ ᱠᱟᱱᱟ᱾ ᱚᱠᱚᱭ ᱫᱟᱵ ᱞᱮᱫᱟ? ᱞᱤᱴᱟᱹᱭ ᱫᱟᱵ ᱞᱮᱫᱟ᱾ ᱚᱠᱚᱭ ᱡᱚᱞᱚᱢ ᱞᱮᱫᱟ? ᱡᱟᱦᱮᱨ ᱮᱨᱟᱭ ᱡᱚᱞᱚᱢ ᱞᱮᱫᱟ, ᱡᱟᱦᱮᱨ ᱵᱩᱰᱷᱤ ᱡᱚᱞᱚᱢ ᱞᱮᱫᱟ᱾ ᱱᱚᱣᱟ ᱫᱚ ᱛᱟᱨᱟ ᱪᱟᱞ ᱠᱟᱱᱟ᱾ ᱱᱚᱣᱟ ᱫᱚ ᱜᱚᱴᱟ ᱟᱵᱚ ᱡᱮ ᱯᱩᱱ ᱪᱟᱞ ᱤᱪᱪᱷᱟ ᱢᱚᱛᱚ ᱵᱮᱱᱟᱣᱟ ᱥᱮᱵᱚᱱ ᱰᱷᱟᱞᱟᱭᱟ, ᱚᱱᱟ ᱫᱚ ᱟᱵᱚᱣᱟᱜ ᱵᱟᱭ ᱜᱟᱱᱚᱜᱼᱟ᱾ ᱱᱚᱣᱟ ᱛᱟᱨᱟ ᱪᱟᱞ ᱚᱠᱟ ᱥᱮᱫ ᱥᱟᱛᱮᱜᱼᱟ? ᱯᱚᱥᱪᱤᱢ ᱥᱮᱫ ᱥᱟᱛᱮᱜᱼᱟ᱾ ᱯᱚᱥᱪᱤᱢ ᱥᱮᱫ ᱥᱟᱛᱮ ᱠᱟᱛᱮ ᱠᱷᱚᱱᱟᱜ ᱜᱮ ᱱᱟᱭᱠᱮ ᱵᱚᱞᱚᱱᱟ᱾ ᱱᱟᱭᱠᱮ ᱚᱱᱟ ᱡᱟᱦᱮᱨ ᱨᱮᱱᱟᱜ ᱢᱩᱞ ᱠᱷᱚᱱ ᱴᱷᱟᱹᱠᱩᱨ ᱡᱟᱦᱟᱸᱭ ᱢᱮᱱᱟᱭ ᱫᱚ, ᱥᱟᱨᱡᱚᱢ ᱫᱟᱨᱮ ᱢᱮᱱᱟᱜ ᱫᱚ, ᱢᱟᱛᱠᱚᱢ ᱫᱟᱨᱮ ᱢᱮᱱᱟᱜ ᱫᱚ, ᱱᱩᱠᱤᱱ ᱟᱨ ᱵᱟᱭ ᱫᱮᱭᱟ ᱠᱤᱱᱟ᱾ ᱱᱩᱭ ᱥᱟᱢᱟᱝ ᱠᱟᱛᱮ ᱵᱚᱞᱚᱱᱟᱭ ᱟᱨ ᱚᱱᱟ ᱯᱟᱹᱪᱷᱞᱟᱹ ᱛᱮ ᱩᱰᱩᱠᱚᱜᱼᱟ᱾ ᱟᱵᱚ ᱵᱚᱸᱜᱟ ᱚᱲᱟᱜ ᱡᱟᱦᱟᱸ ᱵᱚᱱ ᱵᱚᱞᱚᱱᱟ, ᱢᱟᱹᱡᱷᱤ ᱛᱷᱟᱱ ᱨᱮᱵᱚᱱ ᱵᱚᱞᱚᱱᱟ, ᱵᱟᱵᱚᱱ ᱫᱮᱭᱟᱭᱟ᱾ ᱥᱟᱢᱟᱝ ᱛᱮᱵᱚᱱ ᱩᱰᱩᱠᱚᱜᱼᱟ ᱟᱨ ᱯᱟᱹᱪᱷᱞᱟᱹ ᱛᱮᱵᱚᱱ ᱩᱰᱩᱠᱚᱜᱼᱟ, ᱰᱚᱵᱚᱜ ᱦᱚᱴᱚᱜᱼᱟ ᱵᱚᱱ᱾ ᱱᱚᱜᱼᱚ ᱱᱚᱣᱟ ᱡᱟᱦᱟᱸ ᱢᱮᱱᱟᱜ ᱫᱚ, ᱱᱚᱣᱟ ᱵᱚᱸᱜᱟ ᱚᱲᱟᱜ ᱫᱚ ᱰᱟᱺᱜᱩᱣᱟᱹ ᱜᱤᱫᱽᱨᱟᱹ ᱠᱚ ᱫᱟᱵᱟ᱾ ᱪᱮᱫᱟᱜ? ᱟᱵᱚᱨᱮᱱ ᱱᱩᱠᱩ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱱᱩᱠᱩ ᱦᱩᱭᱩᱜ ᱠᱟᱱᱟ ᱠᱚ ᱟᱵᱚᱨᱮᱱ ᱢᱩᱞ ᱯᱮᱭᱟ ᱵᱚᱸᱜᱟ ᱠᱟᱱᱟ᱾ ᱱᱩᱠᱩ ᱡᱚᱛᱚ ᱰᱤᱸᱜᱤ ᱰᱟᱺᱜᱩᱣᱟᱹ ᱜᱮᱭᱟ᱾ ᱱᱩᱠᱩ ᱰᱤᱸᱜᱤ ᱰᱟᱺᱜᱩᱣᱟᱹ ᱠᱟᱛᱮ ᱟᱵᱚ ᱴᱷᱮᱱ, ᱟᱵᱚᱣᱟᱜ ᱛᱟᱞᱟᱨᱮ ᱱᱚᱣᱟ ᱢᱟᱹᱱᱢᱤ, ᱢᱟᱱᱣᱟ ᱥᱤ ᱯᱩᱨᱩᱥ ᱨᱩᱯ ᱨᱮ ᱱᱩᱠᱩ ᱢᱮᱱᱟᱜ ᱠᱚᱣᱟ᱾ ᱛᱟᱦᱞᱮ ᱚᱱᱟ ᱞᱮᱠᱟᱛᱮ ᱟᱵᱚ ᱱᱚᱜᱼᱚᱭ ᱡᱟᱦᱮᱨ ᱡᱟᱦᱟᱸ ᱩᱱᱠᱩ ᱰᱟᱺᱜᱩᱣᱟᱹ ᱜᱤᱫᱽᱨᱟᱹ ᱠᱚ ᱫᱟᱵᱟ᱾ ᱢᱟᱨᱟᱝ ᱵᱩᱨᱩ, ᱡᱟᱦᱮᱨ ᱮᱨᱟ, ᱫᱷᱚᱨᱚᱢᱟᱜ ᱱᱩᱠᱩᱣᱟᱜ ᱚᱲᱟᱜ ᱠᱟᱱᱟ, ᱟᱠᱚ ᱠᱚ ᱵᱮᱱᱟᱣ ᱞᱮᱫᱟ᱾ ᱚᱱᱟᱛᱮ ᱰᱟᱺᱜᱩᱣᱟᱹ ᱰᱤᱸᱜᱤ ᱜᱤᱫᱽᱨᱟᱹ ᱠᱚ ᱫᱟᱵᱟ᱾ ᱵᱟᱹᱦᱩᱣᱟᱱ ᱦᱚᱲ ᱵᱟᱠᱚ ᱫᱟᱵᱟ᱾ ᱟᱹᱰᱤ ᱦᱚᱲ ᱵᱟᱠᱚ ᱵᱟᱲᱟᱭᱟ᱾ ᱱᱚᱣᱟ ᱫᱚ ᱥᱮᱛᱟᱜ ᱥᱮᱫ ᱫᱟᱵ ᱦᱩᱭᱩᱜᱼᱟ, ᱟᱹᱭᱩᱵ ᱵᱮᱲᱟ ᱫᱟᱵ ᱨᱮᱱᱟᱜ ᱵᱟᱝ ᱠᱟᱱᱟ᱾ ᱵᱮᱲᱟ ᱨᱟᱠᱟᱵ ᱥᱮᱫ ᱥᱟᱢᱟᱝ ᱠᱟᱛᱮ, ᱱᱩᱭ ᱥᱟᱢᱟᱝ ᱠᱟᱛᱮ ᱵᱚᱸᱜᱟ ᱦᱩᱭᱩᱜᱼᱟ᱾ ᱟᱵᱚ ᱡᱟᱦᱟᱸ ᱵᱚᱱ ᱵᱷᱟᱹᱜᱤ ᱵᱚᱸᱜᱟ ᱵᱚᱱ ᱵᱚᱸᱜᱟᱭᱟ, ᱱᱩᱭ ᱥᱤᱧ ᱪᱟᱸᱫᱚ, ᱱᱩᱭ ᱜᱮ ᱴᱷᱟᱹᱠᱩᱨ ᱟᱬᱜᱚ ᱨᱟᱠᱟᱵ ᱠᱟᱱᱟᱭ᱾ ᱱᱩᱭ ᱴᱷᱟᱹᱠᱩᱨ ᱠᱟᱛᱮ ᱜᱮ ᱥᱩᱱᱩᱢ ᱥᱤᱸᱫᱩᱨ ᱟᱬᱜᱚᱭᱟ᱾ ᱢᱮᱱᱠᱷᱟᱱ ᱦᱚᱲᱮ ᱜᱚᱡ ᱞᱮᱱᱠᱷᱟᱱ ᱫᱚ ᱵᱮᱲᱟᱭ ᱦᱟᱹᱥᱩᱨᱟ, ᱛᱚᱵᱮ ᱵᱚᱱ ᱵᱚᱸᱜᱟᱭᱟ᱾ ᱠᱟᱨᱚᱱ ᱩᱱᱤ ᱫᱚ ᱰᱩᱵᱩᱡ ᱠᱟᱱᱟᱭ ᱛᱚ᱾ ᱱᱚᱣᱟ ᱫᱚ ᱞᱟᱛᱟᱨ ᱠᱷᱚᱱ ᱫᱚ ᱵᱟᱠᱚ ᱫᱟᱵᱟ, ᱪᱮᱛᱟᱱ ᱠᱷᱚᱱ ᱠᱚ ᱫᱟᱵ᱾ ᱪᱮᱫᱟᱜ? ᱥᱮᱨᱢᱟᱯᱩᱨᱤ ᱠᱷᱚᱱ ᱠᱤᱱ ᱦᱮᱡ ᱟᱠᱟᱱᱟ ᱛᱚ᱾ ᱴᱷᱟᱹᱠᱩᱨ ᱴᱷᱟᱹᱠᱨᱟᱹᱱ ᱥᱮ ᱞᱤᱴᱟᱹ ᱫᱚ ᱥᱮᱨᱢᱟᱯᱩᱨᱤ ᱠᱷᱚᱱ ᱦᱮᱡ ᱠᱟᱛᱮ ᱢᱚᱧᱪᱚᱯᱩᱨᱤ ᱨᱮ ᱱᱚᱣᱟ ᱠᱤᱱ ᱵᱮᱱᱟᱣ ᱟᱠᱟᱫᱟ ᱛᱚ᱾ ᱪᱮᱛᱟᱱ ᱠᱷᱚᱱ ᱠᱚ ᱫᱟᱵ ᱟᱬᱜᱚᱭᱟ, ᱡᱟᱛᱮ ᱠᱚᱨᱮ ᱢᱟᱹᱱᱢᱤᱭᱟᱜ ᱦᱚᱲ ᱫᱚ ᱞᱟᱛᱟᱨ ᱠᱷᱚᱱ ᱠᱚ ᱫᱟᱵᱟ᱾ ᱱᱚᱣᱟ ᱫᱚ ᱢᱟᱹᱱᱢᱤ ᱚᱲᱟᱜ ᱫᱚ ᱵᱟᱝ ᱠᱟᱱᱟ, ᱱᱚᱣᱟ ᱫᱚ ᱵᱚᱸᱜᱟ ᱚᱲᱟᱜ ᱠᱟᱱᱟ᱾ ᱪᱮᱛᱟᱱ ᱠᱷᱚᱱ ᱠᱚ ᱫᱟᱵᱟ, ᱱᱚᱣᱟ ᱫᱚ ᱫᱟᱜ ᱡᱟᱦᱟᱸ ᱵᱟᱦᱨᱮ ᱵᱟᱝ ᱪᱟᱞᱟᱜᱼᱟ, ᱵᱷᱤᱛᱨᱤ ᱨᱮᱜᱮ ᱵᱚᱞᱚᱱᱟ᱾ ᱱᱚᱣᱟ ᱨᱮᱱᱟᱜ ᱰᱤᱭᱩᱨᱮᱥᱚᱱ ᱢᱤᱫ ᱥᱮᱨᱢᱟ ᱠᱟᱱᱟ᱾ ᱟᱨᱦᱚᱸ ᱟᱡ ᱛᱮᱜᱮ ᱨᱟᱹᱯᱩᱫᱚᱜᱼᱟ, ᱵᱷᱟᱹᱲᱩᱡᱚᱜᱼᱟ, ᱡᱟᱦᱟᱸ ᱪᱤᱠᱟᱹᱜᱼᱟ᱾ ᱡᱟᱦᱮᱨ ᱛᱷᱟᱱ ᱫᱚ ᱯᱚᱵᱤᱛᱨᱚ ᱥᱛᱷᱟᱱ ᱠᱟᱱᱟ᱾ ᱡᱟᱦᱮᱨ ᱛᱷᱟᱱ ᱨᱮ ᱦᱚᱲ ᱡᱟᱦᱟᱸ ᱢᱟᱱ ᱛᱟᱦᱟᱸ ᱵᱟᱠᱚ ᱪᱟᱞᱟᱜᱼᱟ᱾ ᱟᱵᱚ ᱱᱩᱱ ᱢᱟᱨᱟᱝ ᱚᱱᱟ ᱵᱟᱲᱟᱭ ᱠᱟᱜ ᱦᱩᱭᱩᱜᱼᱟ, ᱟᱹᱰᱤ ᱦᱚᱲ ᱵᱟᱠᱚ ᱵᱩᱡᱽ ᱛᱟᱵᱚᱱᱟ᱾ ᱛᱟᱦᱞᱮ ᱡᱟᱦᱮᱨ ᱛᱷᱟᱱ ᱨᱮ ᱵᱟᱠᱚ ᱪᱟᱞᱟᱜ ᱢᱚᱛ ᱢᱤᱫ ᱫᱤᱱ ᱵᱚᱱ ᱪᱟᱞᱟᱜᱼᱟ᱾ ᱠᱚᱲᱟ ᱦᱚᱯᱚᱱ ᱛᱟᱢ ᱠᱩᱲᱤ ᱦᱚᱯᱚᱱ ᱛᱟᱢ ᱡᱚᱦᱟᱨ ᱰᱚᱵᱚᱜ ᱟᱵᱚᱱ, ᱠᱤᱱᱛᱩ ᱡᱟᱦᱮᱨ ᱛᱷᱟᱱ ᱨᱮ ᱱᱚᱝᱠᱟ ᱫᱷᱩᱯ ᱫᱷᱩᱬᱟᱹ ᱟᱵᱚᱱ, ᱚᱱᱠᱟ ᱫᱚ ᱡᱟᱦᱮᱨ ᱛᱷᱟᱱ ᱨᱮᱫᱚ ᱟᱵᱚᱣᱟᱜ ᱫᱚ ᱫᱷᱩᱯ ᱫᱷᱩᱬᱟᱹ ᱵᱟᱝ ᱦᱩᱭᱩᱜᱼᱟ᱾ ᱫᱷᱩᱯ ᱫᱷᱩᱬᱟᱹ ᱫᱚ ᱛᱤᱨᱮᱵᱚᱱ ᱩᱢᱩᱜ ᱟᱵᱚᱱ, ᱛᱚᱵᱮ ᱮᱱᱟᱝ ᱵᱚᱱ ᱪᱟᱞᱟᱜᱼᱟ᱾ ᱮᱵᱮᱱ ᱮᱠᱮᱱ ᱟᱵᱚ ᱮᱠᱞᱟ ᱫᱚ ᱵᱟᱵᱚᱱ ᱩᱢᱩᱜᱼᱟ, ᱵᱚᱸᱜᱟ ᱦᱚᱸᱠᱚ ᱩᱢᱩᱜ ᱛᱟᱵᱚᱱᱟ᱾ ᱚᱱᱟᱛᱮ ᱢᱟᱨᱟᱝ ᱵᱩᱨᱩ ᱡᱟᱦᱮᱨ ᱨᱮᱠᱤᱱ ᱩᱢᱩᱜ ᱟᱹᱠᱤᱱ, ᱡᱮ ᱩᱢ ᱟᱞᱟᱝ ᱦᱳ ᱟᱹᱡᱤᱧ, ᱱᱟᱲᱠᱟᱱ ᱟᱞᱟᱝ ᱦᱳ ᱱᱟᱹᱡᱤᱧ, ᱟᱹᱜᱩᱭ ᱟᱞᱟᱝ ᱦᱳ ᱱᱟᱹᱡᱤᱧ, ᱚᱛᱮ ᱜᱚᱲ ᱦᱟᱥᱟ᱾ ᱚᱠᱟ ᱨᱮᱫᱚ ᱦᱳ ᱱᱟᱹᱡᱤᱧ, ᱩᱢ ᱟᱞᱟᱝ ᱦᱳ ᱱᱟᱹᱡᱤᱧ, ᱚᱠᱟ ᱨᱮᱫᱚ ᱦᱳ ᱟᱹᱡᱤᱧ, ᱢᱟᱨᱟᱝ ᱵᱩᱨᱩ ᱟᱹᱡᱤᱛ ᱛᱮᱫ ᱮ ᱢᱮᱛᱟᱭ ᱠᱟᱱᱟ ᱡᱮ ᱪᱚᱞᱚ, ᱟᱹᱭᱩᱨᱮ ᱠᱟᱱᱟ, ᱪᱚᱞᱚ ᱞᱟᱝ, ᱟᱞᱟᱝ ᱢᱟᱹᱱᱢᱤ ᱦᱩᱭ ᱞᱟᱝ ᱩᱢ ᱱᱟᱲᱠᱟᱜᱼᱟ, ᱪᱚᱞᱚ᱾ ᱵᱟᱭ ᱨᱟᱹᱯᱩᱫ ᱠᱟᱱ ᱛᱟᱦᱮᱱ ᱛᱚ, ᱱᱩᱭᱟᱜ ᱪᱷᱩᱛ ᱵᱩᱠᱩᱛ ᱵᱟᱭ ᱠᱩᱥᱤᱭᱟᱜᱼᱟ᱾ ᱚᱱᱟᱛᱮ ᱡᱟᱦᱮᱨ ᱛᱷᱟᱱ ᱫᱚ ᱩᱱᱤ ᱩᱢ ᱱᱟᱲᱠᱟᱜ ᱠᱟᱱᱟ ᱠᱤᱱ᱾ ᱛᱟᱦᱞᱮ ᱚᱸᱰᱮ ᱚᱱᱟ ᱡᱟᱦᱮᱨ ᱛᱷᱟᱱ ᱨᱮ ᱡᱟᱦᱟᱸᱭ ᱢᱟᱱ ᱛᱟᱦᱟᱸ ᱦᱚᱲ ᱵᱟᱠᱚ ᱵᱚᱞᱚᱱᱟ᱾ ᱵᱚᱸᱜᱟ ᱫᱚ ᱡᱟᱦᱮᱨ ᱛᱷᱟᱱ ᱠᱚ ᱥᱮᱱᱚᱜᱼᱟ, ᱩᱱ ᱥᱚᱢᱚᱭ ᱵᱚᱱ ᱥᱮᱱᱚᱜᱼᱟ, ᱚᱱᱟ ᱱᱟᱭᱠᱮ ᱜᱮ ᱫᱷᱩᱯ ᱫᱷᱩᱬᱟᱹᱭᱟ, ᱱᱟᱭᱠᱮ ᱜᱮ ᱵᱚᱸᱜᱟᱭᱟ, ᱩᱱᱤ ᱜᱮ ᱜᱩᱨᱤᱡᱟᱭ᱾ ᱟᱵᱚᱨᱮᱱ ᱛᱤᱱᱟᱹᱜ ᱠᱚ, ᱢᱟᱱᱮ ᱥᱟᱫᱚᱢ ᱠᱚ ᱵᱚᱸᱜᱟ ᱠᱚ ᱦᱟᱛᱟᱣ ᱠᱚᱫᱚ, ᱜᱚᱜᱚ ᱦᱚᱲ ᱵᱟᱠᱚ ᱦᱟᱛᱟᱣ ᱠᱚᱣᱟ᱾ ᱢᱤᱫᱴᱟᱝ ᱵᱳᱭᱥᱤᱥᱴᱚ ᱧᱮᱞ ᱛᱟᱵᱚᱱ ᱯᱮ᱾ ᱜᱚᱜᱚ ᱦᱚᱲ ᱠᱚ ᱦᱟᱛᱟᱣ, ᱠᱩᱲᱤ ᱦᱚᱯᱚᱱ ᱠᱚ ᱦᱟᱛᱟᱣ ᱞᱮᱠᱷᱟᱱ ᱛᱟᱦᱮᱸ, ᱱᱩᱭ ᱡᱮ ᱡᱷᱩᱠᱚᱜᱼᱟ, ᱟᱡ ᱥᱟᱫᱚᱢᱮ ᱟᱬᱜᱚᱱ ᱫᱚ, ᱦᱚᱲ ᱥᱟᱫᱚᱢ ᱵᱚᱱ ᱢᱮᱛᱟ ᱠᱚᱣᱟ, ᱢᱟᱹᱱᱢᱤ ᱥᱟᱫᱚᱢ ᱠᱟᱱᱟ᱾ ᱵᱚᱸᱜᱟᱭ ᱟᱬᱜᱚᱱ ᱫᱚ ᱱᱩᱭ ᱡᱮ ᱚᱱᱟ ᱨᱮᱱᱟᱜ ᱡᱟᱦᱟᱸ ᱩᱱᱤᱭᱟᱜ ᱳᱡᱚᱱ ᱵᱟᱭ ᱥᱟᱦᱟᱣ ᱫᱟᱲᱮᱭᱟᱜᱼᱟ, ᱩᱞᱴᱟᱹᱜ ᱟᱭ ᱛᱚ᱾ ᱛᱟᱦᱞᱮ ᱜᱚᱜᱚ ᱦᱚᱲ ᱩᱞᱴᱟᱹᱣ ᱞᱮᱱᱠᱷᱟᱱ ᱱᱩᱭ ᱫᱚ ᱥᱩᱫ ᱵᱷᱟᱸᱫᱩᱲᱚᱜ ᱛᱟᱭᱟ᱾ ᱟᱵᱚ ᱵᱟᱦᱧᱟᱨ ᱥᱟᱢᱟᱝ ᱨᱮ ᱥᱩᱫ ᱵᱟᱠᱚ ᱵᱷᱟᱸᱫᱩᱲ, ᱛᱟᱦᱞᱮ ᱥᱚᱱᱢᱟᱱ ᱦᱟᱹᱱᱤᱜ ᱠᱟᱱᱟ᱾ ᱱᱩᱭᱟᱜ ᱡᱟᱦᱟᱸ ᱜᱚᱜᱚᱜ ᱜᱮᱸᱫᱟᱜ ᱦᱚᱥᱚᱨᱚᱜ ᱛᱟᱭᱟ, ᱛᱟᱦᱞᱮ ᱱᱚᱣᱟ ᱫᱚ ᱥᱚᱢᱟᱡᱽ ᱛᱟᱞᱟᱨᱮ ᱚᱯᱚᱫᱚᱥᱛᱷᱚ ᱦᱩᱭᱩᱜᱼᱟ᱾ ᱱᱩᱭᱟᱜ ᱦᱚᱭᱛᱳ ᱜᱚᱱᱴᱷᱮ ᱛᱚᱠ ᱟᱭᱟᱜ ᱦᱚᱭᱛᱳ ᱞᱩᱜᱽᱲᱤ ᱨᱟᱠᱟᱵ ᱮᱱᱟ, ᱢᱤᱫᱴᱟᱝ ᱚᱥᱚᱱᱢᱟᱱ ᱦᱩᱭᱩᱜᱼᱟ᱾ ᱟᱵᱚ ᱡᱟᱦᱮᱨ ᱮᱨᱟ ᱜᱚᱜᱚ ᱠᱟᱱᱟᱭ, ᱟᱭᱳ ᱵᱚᱸᱜᱟ ᱠᱟᱱᱟᱭ, ᱠᱤᱱᱛᱩ ᱱᱩᱭ ᱟᱹᱰᱤᱭᱟᱹ ᱥᱟᱫᱚᱢ ᱦᱟᱛᱟᱣᱮᱭᱟ᱾ ᱛᱟᱦᱞᱮ ᱚᱱᱟᱨᱮ ᱟᱵᱚ ᱩᱱᱠᱩ ᱦᱚᱲᱟᱜ ᱚᱱᱠᱟ ᱥᱚᱜᱚᱲ ᱢᱮᱱᱟᱜ ᱛᱟᱵᱚᱱᱟ, ᱮᱸᱜᱟ ᱵᱟᱠᱚ ᱦᱟᱛᱟᱣ ᱠᱚᱣᱟ᱾ ᱛᱟᱦᱞᱮ ᱱᱤᱭᱟᱹ ᱱᱩᱠᱩ ᱟᱵᱚ ᱡᱟᱦᱮᱨ ᱛᱷᱟᱱ ᱫᱚ ᱚᱱᱮ ᱚᱱᱟ ᱠᱷᱟᱹᱛᱤᱨ ᱛᱮ ᱪᱮᱛᱟᱱ ᱠᱷᱚᱱ ᱠᱚ ᱫᱟᱵᱟ, ᱞᱟᱛᱟᱨ ᱠᱷᱚᱱ ᱫᱚ ᱵᱟᱝ ᱫᱟᱵᱟ᱾